ᱥᱟᱹᱜᱩᱱ ᱡᱚᱦᱟᱨ᱾ ᱧᱮᱞ ᱦᱮᱸ᱾ ᱥᱟᱱᱟᱢ ᱠᱚᱯᱮ ᱧᱮᱞ ᱫᱟᱲᱮᱭᱟᱜ ᱠᱟᱱᱟ, ᱱᱚᱜᱼᱚᱭ ᱱᱤᱛᱚᱜ ᱱᱟᱦᱟᱜ ᱞᱮ ᱥᱮᱴᱮᱨ ᱟᱠᱟᱱᱟ ᱡᱚᱨᱜᱷᱟᱴᱤ ᱰᱚᱵᱚᱞ ᱮᱱᱮᱡ ᱨᱮᱞᱮ ᱧᱟᱯᱟᱢ ᱟᱠᱟᱱᱟ ᱟᱹᱰᱤ ᱜᱟᱱ ᱠᱚᱲᱟ᱾ A few moments later. Hello, ᱥᱟᱱᱟᱢ ᱠᱚᱯᱮ ᱧᱮᱞ ᱫᱟᱲᱮᱭᱟᱹᱧ ᱠᱟᱱᱟ ᱛᱮᱦᱮᱧ, ᱥᱟᱹᱜᱩᱱ ᱡᱚᱦᱟᱨ ᱡᱚᱛᱚ ᱠᱚᱜᱮ᱾ ᱟᱨ ᱛᱮᱦᱮᱧ ᱱᱚᱜᱼᱚᱭ ᱯᱮ, ᱛᱮᱦᱮᱧ ᱯᱮ ᱧᱮᱞ ᱫᱟᱲᱮᱭᱟᱹᱧ ᱠᱟᱱᱟ ᱚᱠᱟ ᱥᱮᱫ ᱱᱟᱦᱟᱜ ᱛᱮᱦᱮᱧ ᱢᱟ ᱯᱨᱳᱜᱨᱟᱢ ᱢᱮᱱᱟᱜᱼᱟ᱾ ᱟᱨ ᱛᱮᱦᱮᱧ ᱢᱟ ᱠᱷᱨᱤᱥᱴᱢᱟᱥ ᱰᱮ ᱠᱟᱱᱟ ᱱᱟᱦᱟᱜ᱾ ᱟᱨ ᱡᱚᱛᱚ ᱠᱚᱯᱮ ᱤᱧᱟᱹᱜ ᱪᱮᱱᱮᱞ ᱨᱮ ᱚᱠᱚᱭ ᱠᱚᱯᱮ ᱧᱮᱞᱮᱫᱼᱟ ᱯᱮ, ᱧᱮᱞ ᱛᱟᱵᱚᱱ ᱯᱮ, ᱠᱚᱱᱴᱤᱱᱤᱭᱩ ᱧᱮᱞ ᱛᱟᱵᱚᱱ ᱯᱮ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱫ, ᱥᱟᱵᱥᱠᱨᱟᱭᱤᱵ ᱛᱟᱵᱚᱱ ᱯᱮ ᱟᱨ ᱧᱮᱞ ᱯᱮ ᱠᱚᱱᱴᱤᱱᱤᱭᱩ᱾ ᱟᱨ ᱛᱮᱦᱮᱧ ᱫᱚ ᱱᱟᱦᱟᱜ ᱥᱮᱱ ᱦᱩᱭᱩᱜ ᱠᱟᱱᱟ ᱱᱟᱦᱟᱜ, ᱚᱠᱟᱨᱤᱧ ᱥᱮᱱᱚᱜ ᱠᱟᱱᱟ ᱵᱟᱹᱧ ᱞᱟᱹᱭᱟᱯᱮ ᱱᱤᱛᱚᱜ ᱫᱚ, ᱫᱷᱤᱱᱟᱹᱱ ᱯᱮ ᱧᱮᱞ ᱞᱮᱠᱷᱟᱱ ᱵᱷᱤᱰᱤᱭᱳ ᱴᱷᱤᱠᱟᱹᱭᱟᱯᱮ᱾ ᱡᱚᱛᱚ ᱠᱚᱜᱮ ᱥᱟᱹᱜᱩᱱ ᱡᱚᱦᱟᱨ᱾ ᱱᱩᱠᱤᱱ ᱠᱤᱱ ᱛᱤᱸᱜᱩ ᱟᱠᱟᱱᱟ, ᱧᱮᱞ ᱯᱮ, ᱱᱚᱰᱮ ᱱᱩᱠᱤᱱ ᱠᱤᱱ ᱫᱩᱲᱩᱵ ᱟᱠᱟᱱᱟ ᱟᱨ ᱱᱚᱰᱮ ᱱᱩᱠᱩ ᱠᱚ ᱫᱩᱲᱩᱵ ᱠᱟᱱᱟ᱾ ᱦᱮᱞᱳ, ᱦᱟᱭ, ᱡᱚᱦᱟᱨ ᱜᱮ ᱡᱚᱛᱚ ᱜᱮ ᱥᱟᱱᱟᱢ ᱠᱚ᱾ ᱟᱨ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ? ᱨᱟᱹᱥᱠᱟᱹ ᱯᱮ ᱵᱩᱡᱷᱟᱹᱣᱮᱫᱼᱟ ᱥᱮ ᱵᱟᱝ? ᱡᱚᱛᱚ ᱞᱟᱹᱭ ᱯᱮ, ᱨᱟᱹᱥᱠᱟᱹ ᱯᱮ ᱵᱩᱡᱷᱟᱹᱣᱮᱫᱼᱟ ᱥᱮ ᱵᱟᱝ? ᱥᱚ ᱜᱟᱛᱮ ᱠᱚ, ᱱᱤᱛᱚᱜ ᱞᱮ ᱥᱮᱱᱚᱜ ᱠᱟᱱᱟ ᱟᱨ ᱵᱚᱥ ᱨᱮᱞᱮ ᱫᱩᱲᱩᱵ ᱦᱩᱭ ᱠᱟᱱᱟ᱾ ᱱᱩᱭ ᱛᱟᱞᱮ ᱠᱚᱱᱰᱟᱠᱴᱚᱨ, ᱧᱮᱞ ᱫᱟᱲᱮᱭᱟᱭ ᱠᱟᱱᱟ ᱵᱤᱱ᱾ ᱟᱨ ᱩᱱᱠᱤᱱᱟᱜ ᱯᱩᱭᱥᱟᱹ ᱱᱤᱛᱚᱜ ᱯᱮ ᱧᱮᱞ ᱫᱟᱲᱮᱭᱟᱜ ᱠᱟᱱᱟ, ᱯᱷᱟᱭᱱᱟᱞᱤ ᱱᱚᱜᱼᱚᱭ ᱱᱤᱛᱚᱜ ᱫᱚᱞᱮ ᱩᱰᱩᱠᱮᱱᱟ, ᱩᱫᱽᱲᱟᱹ ᱠᱷᱚᱱ ᱞᱮ ᱩᱰᱩᱠᱮᱱᱟ᱾ ᱟᱨ ᱚᱱᱠᱟ ᱛᱮᱦᱮᱧ ᱮᱱᱮᱡ ᱦᱩᱭᱩᱜᱼᱟ ᱛᱚ ᱰᱚᱵᱚᱞ, ᱤᱧ ᱦᱚᱸ ᱵᱟᱹᱧ᱾ ᱥᱚ ᱜᱟᱛᱮ ᱠᱚ, ᱱᱤᱛᱚᱜ ᱯᱮ ᱧᱮᱞ ᱞᱤᱧ ᱠᱟᱱᱟ, ᱱᱤᱛᱚᱜ ᱫᱚ ᱥᱮᱴᱮᱨᱮᱱᱟ᱾ ᱫᱮᱞᱟ, ᱫᱮᱞᱟ ᱵᱷᱟᱭ, ᱥᱚᱠᱛᱚ ᱠᱚ ᱵᱷᱤᱲᱚ ᱟᱠᱟᱫ ᱠᱚ, ᱯᱩᱨᱟᱹ ᱛᱤᱸᱜᱩ ᱠᱟᱛᱮ ᱠᱚ ᱦᱮᱡ ᱮᱱᱟ ᱠᱚ ᱛᱤᱱᱟᱹᱜ ᱜᱟᱱ ᱪᱚᱝ ᱦᱚᱲ ᱠᱚ᱾ ᱧᱮᱞ ᱠᱚ ᱛᱟᱞᱮ ᱯᱮ᱾ ଏ, ଆହୁରି ଅଛନ୍ତି, 16 ଜଣ ଆସିଥିଲ ଯା? 8, 9, 10, 11 ହେଲା, ଆହୁରି ପାଞ୍ଚ ଜଣ। ଆସ, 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 ଆସ। ᱪᱮᱫ ᱞᱮᱠᱟ ᱤᱱᱴᱟᱨᱮᱥᱴ ᱯᱮ ᱵᱩᱡᱷᱟᱹᱣᱮᱫᱼᱟ? ᱛᱮᱦᱮᱧ ᱵᱟᱭ ᱮᱱᱮᱡ ᱠᱟᱱᱟ᱾ ᱟᱹᱰᱤ ᱱᱟᱯᱟᱭ, ᱟᱹᱰᱤ ᱱᱟᱯᱟᱭ᱾ ᱧᱮᱞ ᱞᱮᱯᱮ, ᱡᱚᱛᱚ ᱠᱚ ᱟᱬᱜᱚᱭᱮᱱ ᱛᱟᱞᱮᱭᱟ᱾ ᱟᱜᱮ, ᱟᱜᱮ, ᱟᱜᱮ᱾ ᱮ, ᱨᱚᱜᱷᱩ ᱚᱠᱟᱭᱮᱱᱟ? ᱦᱚᱸ, ᱢᱟ ᱛᱚᱵᱮ, ᱦᱮᱸ᱾ ᱵᱟᱭ ᱵᱟᱭ᱾ ᱦᱳᱭ, ᱵᱟᱭ ᱵᱟᱭ᱾ ᱵᱟᱭ ᱵᱟᱭ᱾ ᱟᱨᱚ ᱢᱮᱱᱟᱜ ᱠᱚᱜᱮ ᱛᱟᱞᱮᱭᱟ, ᱱᱩᱠᱩ ᱟᱹᱣᱨᱤ ᱠᱚ ᱟᱬᱜᱚ ᱪᱟᱵᱟᱜ ᱟᱠᱚ᱾ ᱮᱱᱮᱡ ᱚᱠᱟ ᱥᱮᱫ ᱨᱮ ᱦᱩᱭᱩᱜ ᱠᱟᱱᱟ ᱵᱟᱞᱮ ᱴᱷᱤᱠᱟᱹ ᱟᱠᱟᱫᱼᱟ, ᱠᱤᱱᱛᱩ ᱱᱟᱦᱟᱜ ᱟᱬᱜᱚ ᱦᱩᱭ ᱞᱮᱱ ᱜᱮᱞᱮ ᱴᱷᱤᱠᱟᱹᱭᱟ, ᱧᱮᱞᱟᱯᱮ᱾ ᱠᱩᱨᱠᱩᱨᱤᱭᱟᱹ ᱠᱚ ᱧᱩᱨ ᱦᱚᱴᱚ ᱠᱟᱫᱟ᱾ ᱚᱠᱟ ᱨᱮᱠᱚ ᱟᱬᱜᱚ ᱦᱚᱴᱚ ᱠᱟᱜ ᱵᱟᱠᱚ ᱴᱷᱤᱠᱟᱹᱭᱟ᱾ ᱫᱮᱞᱟ ᱵᱚ᱾ ᱟᱨ ᱱᱤᱛᱚᱜ ᱯᱮ ᱧᱮᱞᱮᱫ ᱞᱮᱭᱟ, ᱱᱚᱝᱠᱟ ᱛᱮᱠᱚ ᱛᱟᱲᱟᱢ ᱟᱠᱟᱫ ᱛᱟᱞᱮᱭᱟ᱾ ᱱᱩᱠᱩ ᱠᱚ ᱛᱟᱲᱟᱢ ᱟᱠᱟᱫ ᱛᱟᱞᱮᱭᱟ, ᱱᱩᱠᱩ ᱠᱚᱯᱮ ᱧᱮᱞᱮᱫ ᱠᱚᱣᱟ, ᱛᱤᱱᱟᱹᱜ ᱠᱚᱲᱟ ᱠᱚ ᱛᱟᱲᱟᱢ ᱟᱠᱟᱫ ᱛᱟᱞᱮᱭᱟ᱾ ᱱᱩᱠᱩ ᱡᱷᱚᱛᱚ ᱛᱮᱦᱮᱧ ᱫᱚ ᱦᱟᱸᱜ ᱡᱟᱛᱨᱟᱧ ᱧᱮᱞ ᱦᱚᱪᱚ ᱠᱚᱣᱟ ᱱᱟᱦᱟᱜ ᱤᱧ᱾ ᱦᱮᱡ ᱵᱟᱝᱟ᱾ ᱜᱟᱹᱰᱤ ᱦᱤᱡᱩᱜ ᱠᱟᱱᱟ, ᱤᱱᱟᱹᱜ ᱥᱯᱤᱰ ᱠᱚᱫᱚ ᱪᱟᱹᱞᱩᱭᱮᱫᱼᱟ ᱠᱚ ᱱᱚᱣᱟ ᱥᱚᱲᱚᱠ ᱨᱮ᱾ ᱟᱫᱷᱟᱱ ᱠᱚ ᱢᱮᱱᱟ ᱠᱚ ᱡᱟᱹᱯᱤᱫ ᱥᱟᱱᱟᱭᱮᱫ ᱞᱮᱭᱟ, ᱵᱚᱥ ᱨᱮ ᱜᱤᱛᱤᱡ ᱞᱟᱸᱜᱟ ᱪᱟᱵᱟᱭᱮᱱᱟ ᱠᱚ, ᱵᱟᱠᱚ ᱴᱷᱤᱠᱟᱹ ᱫᱟᱲᱮᱭᱟᱜ ᱠᱟᱱᱟ, ᱟᱨᱦᱚᱸ ᱞᱟᱹᱭᱮᱫᱼᱟ ᱠᱚ ᱡᱟᱹᱯᱤᱫᱟᱞᱮ᱾ ᱫᱮᱞᱟ ᱵᱚ, ᱥᱮᱴᱮᱨ ᱞᱮᱱ ᱜᱮᱵᱚ᱾ ᱚᱠᱟ ᱨᱮ ᱱᱟᱜ ᱞᱮ ᱥᱮᱴᱮᱨᱚᱜ ᱠᱟᱱᱟ, ᱫᱟᱠᱟ ᱠᱚᱞᱮ ᱡᱚᱢᱮᱜᱼᱟ ᱥᱮ ᱪᱮᱫ ᱞᱮ ᱪᱤᱠᱟᱹᱭᱟ, ᱧᱮᱞᱟᱯᱮ᱾ ᱱᱤᱛᱚᱜ ᱱᱩᱠᱩ ᱧᱮᱞᱚᱜ ᱠᱟᱱᱟ ᱱᱚᱰᱮ ᱟᱹᱨᱩᱵᱚᱜ ᱠᱟᱱᱟᱞᱮ, ᱫᱟᱠᱟ ᱡᱚᱢ ᱦᱩᱭᱩᱜᱼᱟ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱯᱮᱲᱟ ᱚᱲᱟᱜ ᱞᱮ ᱦᱮᱡ ᱟᱠᱟᱱᱟ᱾ ᱱᱚᱰᱮ ᱠᱷᱚᱱ ᱡᱚᱢ ᱠᱟᱛᱮ ᱞᱮ ᱥᱮᱱᱚᱜᱼᱟ ᱱᱟᱦᱟᱜ᱾ ᱱᱩᱠᱩ ᱠᱚ ᱫᱩᱲᱩᱵ ᱠᱟᱱ ᱛᱟᱞᱮᱭᱟ ᱱᱚᱛᱮ ᱨᱮ᱾ ᱤᱧᱟᱹᱜ ᱫᱟᱠᱟ ᱟᱹᱣᱨᱤᱧ ᱫᱟᱠᱟ, ᱟᱯᱮ ᱫᱟᱠᱟᱧ ᱡᱚᱢᱟ ᱱᱟᱦᱟᱜ᱾ ᱱᱚᱜᱼᱚ ᱱᱚᱝᱠᱟ ᱠᱚ ᱫᱟᱠᱟ ᱠᱚ ᱮᱢᱟᱞᱮ ᱠᱟᱱᱟ ᱠᱚ, ᱧᱮᱞ ᱯᱮ᱾ ᱛᱟᱨᱯᱚᱨᱮ ᱮᱱᱮᱡ ᱱᱟᱦᱟᱜ ᱞᱮ ᱪᱟᱞᱟᱜ ᱟᱞᱮ, ᱡᱷᱚᱨᱚᱱᱜᱷᱟᱹᱴᱤ ᱰᱟᱵᱩᱞ ᱮᱱᱮᱡ ᱱᱟᱦᱟᱜ᱾ ᱱᱩᱠᱩ ᱠᱚ ᱡᱚᱢ ᱛᱟᱞᱮᱭᱟ, ᱧᱮᱞ ᱯᱮ᱾ ᱟᱹᱰᱤ ᱞᱚᱞᱚ ᱞᱚᱞᱚ ᱡᱚᱢ ᱮᱢ ᱟᱠᱟᱫ ᱞᱮᱭᱟ ᱠᱚ᱾ ᱪᱮᱫᱟᱜ ᱚᱱᱟ ᱩᱛᱩᱣᱟᱜ ᱫᱚᱯᱮ ᱫᱟᱠᱟ ᱯᱮ ᱧᱮᱞᱮᱫ ᱯᱮ᱾ ᱟᱨ ᱡᱚᱢ ᱦᱩᱭᱩᱜ ᱠᱟᱱᱟ, ᱧᱮᱞ ᱛᱟᱵᱚᱱ ᱯᱮ᱾ ᱟᱨ ᱟᱞᱚᱯᱮ ᱟᱥᱚᱜ ᱛᱟᱵᱚᱱᱟ᱾ ᱱᱚᱣᱟ ᱫᱚ ᱱᱟᱦᱟᱜ ᱚᱸᱰᱟ ᱩᱛᱩ ᱦᱩᱭ ᱠᱟᱱᱟ, ᱚᱸᱰᱟ᱾ ᱥᱤᱢ ᱵᱤᱞᱤ ᱦᱩᱭ ᱠᱟᱱᱟ ᱟᱨ ᱫᱟᱠᱟ᱾ ᱦᱮᱞᱳ, ᱦᱟᱭ, ᱡᱚᱦᱟᱨ ᱜᱮ ᱥᱟᱱᱟᱢ ᱠᱚ᱾ ᱱᱤᱛᱚᱜ ᱫᱚᱞᱮ ᱩᱰᱩᱠ ᱮᱱᱟᱞᱮ᱾ ᱚᱱᱟ ᱚᱲᱟᱜ ᱠᱷᱚᱱᱟᱜ ᱞᱮ ᱩᱰᱩᱠ ᱮᱱᱟ, ᱱᱚᱣᱟ ᱯᱮᱲᱟ ᱚᱲᱟᱜ ᱠᱟᱱᱟ᱾ ᱟᱨ ᱱᱚᱰᱮ ᱠᱷᱚᱱ ᱱᱩᱠᱩ ᱠᱚ ᱥᱟᱯᱲᱟᱣ ᱦᱩᱭᱮᱱ ᱛᱟᱞᱮᱭᱟ᱾ ᱱᱩᱠᱩ ᱠᱚ ᱯᱩᱨᱟᱹ ᱠᱟᱪᱟ ᱠᱚ ᱦᱚᱨᱚᱜ ᱠᱮᱫ ᱛᱟᱞᱮᱭᱟ ᱠᱚ, ᱟᱫᱷᱟᱱ ᱠᱚᱫᱚ ᱠᱟᱪᱟ ᱠᱚ ᱜᱚᱜ ᱠᱟᱜ ᱛᱟᱞᱮᱭᱟ ᱠᱚ, ᱟᱨ ᱞᱮ ᱪᱟᱞᱟᱜ ᱠᱟᱱᱟ ᱠᱚ᱾ ᱟᱹᱰᱤ ᱡᱚᱵᱚᱨᱫᱚᱥ ᱛᱮᱦᱮᱧ ᱰᱟᱵᱩᱞ ᱮᱱᱮᱡ ᱦᱩᱭᱩᱜᱼᱟ᱾ ᱦᱮᱸ, ᱱᱤᱛᱚᱜ ᱞᱮ ᱥᱮᱴᱮᱨ ᱮᱱᱟ᱾ ᱱᱚᱜᱼᱚ ᱱᱚᱰᱮ ᱠᱷᱚᱱᱟᱜ ᱡᱟᱛᱨᱟ ᱫᱚ ᱦᱩᱭᱩᱜ ᱠᱟᱱᱟ᱾ ᱟᱹᱰᱤ ᱨᱟᱹᱥᱠᱟᱹ ᱜᱮᱯᱮ ᱧᱮᱞᱟ ᱱᱟᱦᱟᱜ ᱛᱮᱦᱮᱧ ᱫᱚ᱾ ᱱᱩᱠᱩ ᱠᱚᱲᱟ ᱠᱚ᱾ ᱚᱠᱟ ᱥᱮᱫ ᱨᱮ ᱰᱟᱵᱩᱞ ᱮᱱᱮᱡ ᱦᱩᱭᱩᱜ ᱠᱟᱱᱟ, ᱵᱟᱞᱮ ᱵᱟᱲᱟᱭ ᱫᱟᱲᱮᱭᱟᱜ ᱠᱟᱱᱟ᱾ ᱟᱨ ᱱᱚᱰᱮ ᱪᱮᱫ ᱠᱚᱠᱚ ᱟᱹᱜᱩ ᱟᱠᱟᱫ ᱧᱮᱞ ᱯᱮ᱾ ᱧᱮᱞᱟ ᱯᱮ ᱱᱚᱰᱮ ᱟᱹᱰᱤ ᱜᱟᱱ ᱡᱤᱱᱤᱥ ᱠᱚ ᱟᱹᱜᱩ ᱟᱠᱟᱫ ᱠᱚ᱾ ᱚᱱᱠᱟ ᱠᱟᱛᱮ ᱜᱚᱴᱟ ᱡᱤᱱᱤᱥ ᱠᱚ ᱟᱹᱜᱩ ᱟᱠᱟᱫ ᱠᱚ, ᱥᱴᱮᱥᱚᱱᱟᱨᱤ ᱠᱚᱠᱚ ᱟᱹᱜᱩ ᱟᱠᱟᱫ ᱠᱚ, ᱧᱮᱞ ᱯᱮ᱾ ᱦᱩᱭᱩᱜᱼᱟ, ᱧᱮᱞ ᱫᱟᱲᱮᱭᱟᱜ ᱠᱟᱱᱟ ᱯᱮ, ᱜᱟᱢᱟᱜᱷᱩᱴ᱾ ᱱᱚᱰᱮ ᱫᱚ ᱡᱟᱛᱨᱟ ᱦᱩᱭᱩᱜᱼᱟ ᱱᱟᱦᱟᱜ᱾ ᱱᱚᱣᱟ ᱫᱚ ᱰᱤ ᱮᱨᱤᱭᱟ ᱠᱟᱱᱟ, ᱟᱨ ᱦᱟᱱᱟ ᱦᱚᱸ ᱰᱤ ᱮᱨᱤᱭᱟ ᱠᱟᱱᱟ, ᱟᱨ ᱱᱚᱣᱟ ᱱᱚᱛᱮ ᱨᱮ ᱤ ᱠᱟᱱᱟ ᱱᱟᱦᱟᱜ, ᱱᱚᱣᱟ ᱱᱚᱛᱮ ᱨᱮᱦᱚᱸ ᱤ ᱜᱮ, ᱱᱚᱣᱟ ᱥᱟᱭᱤᱰ ᱫᱚ ᱤ ᱠᱟᱱᱟ᱾ ᱱᱚᱛᱮ ᱨᱮ ᱱᱟᱦᱟᱜ ᱮᱱᱮᱡ ᱦᱩᱭᱩᱜ ᱠᱟᱱᱟ᱾ ᱛᱤᱱᱟᱹᱜ ᱠᱚ ᱦᱚᱲᱚᱜ ᱠᱟᱱᱟ ᱦᱟᱸᱜ, ᱱᱚᱛᱮ ᱨᱮᱯᱮ ᱧᱮᱞ ᱫᱟᱲᱮᱭᱟᱜᱼᱟ ᱯᱮ᱾ ᱧᱮᱞ ᱫᱟᱲᱮᱭᱟᱜ ᱠᱟᱱᱟ, ᱛᱤᱱᱟᱹᱜ ᱠᱚ ᱦᱚᱲ ᱠᱟᱱᱟ ᱠᱚ, ᱧᱮᱞ ᱠᱚ ᱛᱟᱵᱚᱱ ᱯᱮ ᱱᱚᱰᱮ ᱱᱟᱜ, ᱱᱚᱜᱼᱚ ᱱᱚᱝᱠᱟ ᱛᱮ ᱧᱮᱞ ᱠᱚᱯᱮ ᱛᱚ᱾ ᱛᱤᱱᱟᱹᱜ ᱜᱟᱱ ᱱᱚᱰᱮ ᱪᱮᱫ ᱠᱚ ᱵᱮᱱᱟᱨ ᱯᱷᱮᱱᱟᱨ ᱦᱚᱸ ᱪᱮᱫ ᱵᱟᱠᱚ ᱞᱟᱜᱟᱣ ᱠᱟᱜᱼᱟ, ᱩᱱᱠᱩ ᱠᱚ ᱦᱤᱡᱩᱜ ᱠᱟᱱᱟ ᱠᱚ ᱴᱤᱠᱤᱴ ᱞᱟᱹᱜᱤᱫ ᱠᱚ, ᱩᱱᱠᱩ ᱫᱚ ᱧᱮᱞ ᱠᱚᱯᱮ᱾ ᱩᱱᱠᱩ ᱱᱟᱦᱟᱜ ᱠᱚ ᱦᱤᱡᱩᱜ ᱠᱟᱱ ᱛᱟᱵᱚᱱᱟ ᱠᱚ᱾ ᱟᱨ ᱛᱮᱦᱮᱧ ᱫᱚ ᱟᱹᱰᱤ ᱡᱚᱵᱚᱨᱫᱚᱥᱛ ᱡᱟᱛᱨᱟ ᱧᱮᱞ ᱦᱩᱭᱩᱜᱼᱟ ᱱᱟᱦᱟᱜ᱾ ᱦᱚᱲ ᱠᱚ ᱯᱚᱦᱚ ᱜᱮ ᱯᱩ ᱴᱟᱲᱮ ᱠᱚ ᱦᱚᱲ ᱠᱟᱱᱟ ᱠᱚ, ᱧᱮᱞ ᱠᱚᱯᱮ᱾ ᱚᱠᱟ ᱥᱮᱫ ᱤᱧ ᱫᱮᱠᱷᱟᱣᱟ, ᱤᱧ ᱦᱚᱸ ᱦᱚᱲ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱜᱼᱚ ᱱᱚᱛᱮ ᱨᱮᱜᱮ ᱡᱟᱛᱨᱟ ᱫᱚ ᱦᱩᱭᱩᱜ ᱠᱟᱱᱟ᱾ ᱦᱳᱭ, ᱡᱟᱛᱨᱟ ᱡᱟᱭᱜᱟ ᱱᱚᱰᱮ ᱫᱚ ᱴᱤᱠᱤᱴ ᱦᱩᱭᱩᱜ ᱠᱟᱱᱟ, ᱡᱟᱛᱨᱟᱧ ᱞᱟᱹᱭᱮᱫᱼᱟ᱾ ᱡᱟᱛᱨᱟ, ᱡᱟᱛᱨᱟ ᱢᱟᱥᱮ ᱥᱮᱴ ᱵᱤᱱ ᱛᱟᱵᱚ᱾ ᱡᱟᱛᱨᱟ ᱯᱮ ᱧᱮᱞᱟ, ᱡᱟᱛᱨᱟ᱾ ᱛᱤᱱᱟᱹᱜ ᱴᱟᱠᱟ ᱧᱮᱞ ᱯᱮ ᱱᱚᱰᱮ᱾ ᱟᱯᱮ ᱧᱮᱞ ᱠᱟᱛᱮ ᱠᱚᱢᱮᱱᱴ᱾ ᱱᱩᱠᱩ ᱠᱚ ᱟᱯᱟᱨ ᱟᱠᱟᱱᱟ ᱠᱚ, ᱚᱱᱟᱛᱮ ᱚᱸᱰᱮ ᱛᱤᱸᱜᱩ ᱠᱟᱱᱟ ᱠᱚ᱾ ᱱᱩᱠᱩ ᱡᱷᱚᱛᱚ ᱟᱯᱟᱨ ᱠᱚ᱾ ᱟᱨ ᱫᱮᱞᱟ ᱵᱚ, ᱛᱮᱦᱮᱧᱟᱜ ᱠᱚᱱᱴᱮᱱᱴ ᱫᱚ ᱱᱟᱦᱟᱜ ᱪᱮᱫᱟᱜ ᱤᱧ ᱦᱚᱸ ᱞᱟᱸᱜᱟ ᱪᱟᱵᱟᱭᱮᱱᱟᱹᱧ ᱨᱚᱲ ᱨᱚᱲ ᱛᱮ᱾ ᱛᱮᱦᱮᱧᱟᱜ ᱠᱚᱱᱴᱮᱱᱴ ᱫᱚ ᱱᱚᱰᱮ ᱜᱤᱧ ᱫᱚᱦᱚᱭᱟ᱾ ᱟᱨ ᱨᱟᱹᱥᱠᱟᱹᱜ ᱛᱟᱵᱚᱱ ᱯᱮ, ᱤᱧ ᱱᱟᱦᱟᱜ ᱡᱟᱛᱨᱟ ᱧᱮᱞᱟ᱾ ᱧᱮᱞ ᱠᱚᱯᱮ ᱛᱤᱱᱟᱹᱜ ᱠᱚ ᱦᱚᱲ ᱟᱠᱟᱱᱟ ᱠᱚ ᱱᱚᱰᱮ᱾ ᱟᱪᱪᱷᱟ, ᱴᱷᱤᱠ ᱜᱮᱭᱟ᱾ ᱟᱞᱮ ᱫᱚ ᱟᱨᱮ ᱯᱷᱳᱱ ᱱᱩᱠᱩ ᱧᱮᱞ ᱠᱚᱯᱮ᱾ ᱱᱩᱠᱩ ᱦᱮᱸ, ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱪᱮᱫ ᱞᱮᱠᱟ ᱯᱮ ᱵᱩᱡᱷᱟᱹᱣᱟ ᱡᱟᱛᱨᱟ ᱧᱮᱞ ᱠᱟᱛᱮ? ᱢᱚᱡᱽ ᱵᱩᱡᱷᱟᱹᱜᱼᱟ ᱛᱚ? ᱦᱳᱭ᱾ ᱧᱮᱞᱟ ᱯᱮ ᱥᱮ ᱵᱟᱝ ᱡᱟᱛᱨᱟ? ᱡᱟᱛᱨᱟ ᱠᱚᱞᱮ ᱧᱮᱞᱟ, ᱡᱷᱚᱛᱚ ᱞᱮ ᱧᱮᱞᱟ᱾ ᱡᱷᱚᱛᱚ ᱯᱮ ᱧᱮᱞᱟ? ᱦᱳᱭ, ᱧᱮᱞᱟ ᱞᱮ᱾ ᱦᱳᱭ, ᱴᱤᱠᱤᱴ ᱛᱟᱵᱚᱱ ᱯᱮ, ᱡᱟᱛᱨᱟ ᱧᱮᱞ ᱛᱟᱵᱚᱱ ᱯᱮ᱾ ᱤᱧ ᱦᱚᱸᱧ ᱧᱮᱞᱮᱜᱼᱟ ᱱᱟᱦᱟᱜ, ᱡᱷᱚᱛᱚ ᱵᱚᱱ ᱧᱟᱯᱟᱢᱟ᱾ ᱱᱩᱠᱤᱱ ᱫᱟᱫᱟ ᱛᱟᱹᱠᱤᱱ ᱠᱚ ᱠᱩᱞᱤ ᱠᱤᱱᱟ, ᱡᱟᱛᱨᱟ ᱧᱮᱞᱟ ᱵᱤᱱ ᱥᱮ ᱵᱟᱝ? ᱡᱟᱛᱨᱟ ᱥᱚᱭ ᱥᱚᱭ ᱞᱤᱧ ᱧᱮᱞᱟ ᱯᱩᱨᱟᱹ ᱛᱮᱦᱮᱧ᱾ ᱴᱤᱠᱤᱴ ᱦᱩᱭ ᱟᱠᱟᱫ ᱞᱤᱧ᱾ ᱴᱤᱠᱤᱴ ᱦᱩᱭ ᱟᱠᱟᱫ ᱵᱤᱱ? ᱡᱟᱛᱨᱟ ᱧᱩᱛᱩᱢ ᱪᱮᱫ? ᱚᱱᱟ ᱫᱚ ᱵᱟᱹᱞᱤᱧ ᱵᱟᱲᱟᱭ ᱟᱠᱟᱫ, ᱵᱟᱹᱞᱤᱧ ᱧᱮᱞ ᱟᱠᱟᱫ᱾ ᱚᱱᱟ ᱵᱚᱞᱚ ᱠᱟᱛᱮ ᱱᱟᱜ ᱞᱤᱧ ᱞᱟᱹᱭ ᱟᱸᱡᱚᱢ ᱟᱹᱞᱤᱧᱟ᱾ ᱟᱪᱪᱷᱟ, ᱴᱷᱤᱠ ᱜᱮᱭᱟ᱾ ᱢᱟᱲᱟᱝ ᱥᱮᱫ ᱵᱚ ᱞᱟᱦᱟ ᱞᱮᱱ ᱜᱮ, ᱱᱩᱠᱩ ᱧᱮᱞ ᱠᱚᱯᱮ ᱛᱤᱱᱟᱹᱜ ᱰᱷᱮᱨ ᱠᱚ ᱴᱤᱠᱤᱴ ᱟᱠᱟᱫ ᱠᱚ ᱱᱚᱣᱟ ᱠᱚᱛᱮ, ᱟᱨ ᱛᱤᱱᱟᱹᱜ ᱜᱟᱱ ᱠᱚ ᱵᱷᱤᱲᱚᱜ ᱠᱟᱱᱟ᱾ ᱱᱚᱝᱠᱟ ᱛᱮᱠᱚ ᱱᱩᱠᱩ ᱡᱟᱛᱨᱟ ᱴᱤᱠᱤᱴ ᱞᱟᱹᱜᱤᱫ ᱠᱚ ᱦᱮᱡ ᱟᱠᱟᱱᱟ ᱠᱚ᱾ ᱟᱹᱰᱤ ᱜᱩᱰ ᱜᱩᱰ ᱱᱟᱦᱟᱜ ᱱᱚᱰᱮ ᱫᱚ ᱯᱩᱨᱟᱹ ᱡᱟᱛᱨᱟ ᱯᱩᱨᱟᱹ ᱥᱚᱭ ᱥᱚᱭ ᱨᱮᱠᱚ ᱧᱮᱞᱟ᱾ ᱱᱚᱣᱟ ᱵᱷᱤᱲᱚᱜ ᱚᱴᱳ ᱢᱟᱱᱟ ᱢᱤᱫᱴᱟᱝ ᱚᱴᱳ ᱦᱤᱡᱩᱜ ᱠᱟᱱᱟ, ᱩᱱᱤ ᱡᱟᱛᱨᱟ ᱦᱚᱲ ᱜᱮ ᱟᱹᱜᱩᱭᱮᱫ ᱠᱚᱣᱟ ᱪᱮᱛᱟ ᱩᱱᱠᱩ ᱴᱤᱠᱤᱴ ᱞᱟᱹᱜᱤᱫ᱾ ᱠᱩᱲᱤ ᱠᱚ ᱯᱩ ᱴᱟᱲᱮ ᱠᱚ ᱦᱤᱡᱩᱜ ᱠᱟᱱᱟ ᱠᱚ, ᱧᱮᱞ ᱠᱚᱯᱮ᱾ ᱟᱨ ᱱᱚᱰᱮ ᱱᱩᱠᱤᱱ ᱯᱮ ᱧᱮᱞ ᱫᱟᱲᱮᱭᱟᱜ ᱠᱤᱱᱟ, ᱱᱩᱠᱤᱱ ᱦᱚᱸ ᱡᱟᱛᱨᱟ ᱵᱤᱱ ᱧᱮᱞᱟ ᱥᱮ ᱵᱟᱝᱟ? ᱦᱳᱭ, ᱟᱹᱞᱤᱧ ᱡᱟᱛᱨᱟ ᱞᱤᱧ ᱧᱮᱞᱟ᱾ ᱡᱟᱛᱨᱟ ᱧᱩᱛᱩᱢ, ᱵᱩᱦᱤ ᱧᱩᱛᱩᱢ ᱵᱤᱱ ᱵᱟᱲᱟᱭᱟ? ᱦᱳᱭ᱾ ᱪᱮᱫ ᱢᱟᱥᱮ ᱞᱟᱹᱭ ᱵᱤᱱ? ᱪᱷᱤᱞᱠᱟᱹ ᱵᱟᱦᱟ ᱚᱯᱮᱨᱟ᱾ ᱦᱮᱸ? ᱚᱯᱮᱨᱟ ᱞᱤᱧ ᱵᱟᱲᱟᱭᱟ, ᱵᱩᱦᱤ ᱧᱩᱛᱩᱢ ᱵᱟᱹᱞᱤᱧ ᱵᱟᱲᱟᱭᱟ᱾ ᱦᱳᱭ, ᱪᱷᱤᱞᱠᱟᱹ ᱵᱟᱦᱟ ᱚᱯᱮᱨᱟ᱾ ᱧᱮᱞ, ᱪᱷᱤᱞᱠᱟᱹ ᱵᱟᱦᱟ ᱚᱯᱮᱨᱟ ᱧᱮᱞ ᱞᱮᱠᱟ᱾ ᱦᱳᱭ, ᱟᱪᱪᱷᱟ, ᱟᱪᱪᱷᱟ᱾ ᱟᱨ ᱭᱟ, ᱱᱚᱰᱮ ᱫᱚ ᱱᱩᱭ ᱪᱮᱫᱟᱜ ᱪᱚᱯᱚᱞ ᱫᱚᱠᱟᱱ ᱫᱚ ᱟᱹᱜᱩ ᱟᱠᱟᱫ ᱥᱮ ᱟᱞᱮ ᱱᱚᱰᱮ ᱡᱟᱛᱨᱟ ᱧᱮᱞ ᱟᱞᱮ ᱥᱮ ᱪᱚᱯᱚᱞ ᱞᱮ ᱦᱚᱨᱚᱜᱟ? ᱵᱟᱭ ᱵᱩᱡᱷᱟᱹᱣᱟ ᱠᱚ ᱦᱚᱲ ᱠᱚ᱾ ᱱᱚᱰᱮ ᱫᱚ ᱱᱟᱦᱟᱜ ᱟᱵᱚᱣᱟᱜ ᱜᱮᱴ ᱠᱟᱱᱟ᱾ ᱱᱚᱰᱮ ᱫᱚ ᱜᱮᱴ ᱨᱮᱠᱚ ᱛᱤᱸᱜᱩ ᱟᱠᱟᱱᱟ ᱠᱚ ᱦᱚᱲ ᱠᱚ᱾ ᱟᱨ ᱵᱚᱦᱩᱛ ᱟᱲᱮ ᱚᱸᱰᱮ ᱚᱠᱟᱨᱮ ᱠᱚ ᱴᱤᱠᱤᱴ ᱟᱠᱟᱫ ᱛᱤᱧᱟᱹ ᱠᱚ, ᱚᱱᱟ ᱥᱤᱴ ᱜᱮ ᱵᱟᱹᱧ ᱧᱟᱢᱮᱫᱼᱟ᱾ ᱞᱟᱜᱟᱣᱟᱞᱟᱝ ᱱᱟᱦᱟᱜ ᱵᱟᱠᱷᱟᱡ᱾ ᱱᱚᱜᱼᱚᱭ ᱱᱚᱰᱮ ᱯᱮ ᱧᱮᱞᱮᱫᱼᱟ ᱪᱮᱫ ᱠᱨᱤᱠᱮᱴ ᱠᱷᱮᱞᱟ᱾ ᱡᱟᱛᱨᱟ ᱥᱚᱵᱮᱱ ᱜᱮᱵᱚᱱ ᱧᱮᱞᱮᱭᱟ᱾ ᱧᱮᱞᱮᱭᱟ ᱯᱮ ᱪᱤᱠᱟ ᱜᱮ? ᱦᱮᱸ, ᱥᱚᱵᱮᱱ ᱵᱚᱱ ᱧᱮᱞᱮᱭᱟ ᱡᱟᱛᱨᱟ᱾ ᱚᱱᱛᱮ ᱨᱮ ᱢᱮᱱᱟᱜ ᱟᱠᱟᱫ ᱠᱚᱣᱟ, ᱩᱱᱠᱩ ᱟᱹᱣᱨᱤ ᱠᱚ ᱦᱤᱡᱩᱜᱼᱟ᱾ ᱪᱚᱞᱚᱝ ᱥᱟᱵ ᱟᱹᱜᱩ ᱠᱚᱣᱟ᱾ ᱦᱤᱡᱩᱜ ᱠᱟᱱᱟ ᱠᱚ, ᱦᱤᱡᱩᱜ ᱠᱟᱱᱟ ᱠᱚ᱾ ᱟᱨ ᱪᱮᱫ ᱤᱧ ᱞᱟᱹᱭᱟ, ᱟᱨ ᱡᱟᱹᱥᱛᱤ ᱵᱟᱹᱧ ᱞᱟᱹᱭᱟ᱾ ᱟᱵᱚ ᱱᱚᱰᱮ ᱜᱮ ᱱᱩᱠᱩ ᱯᱮ ᱧᱮᱞᱮᱫ ᱠᱚᱣᱟ, ᱟᱨᱦᱚᱸᱧ ᱫᱮᱠᱷᱟᱣ ᱟᱯᱮ ᱠᱷᱟᱱ ᱫᱮᱠᱷᱟᱣ ᱯᱮ, ᱵᱟᱠᱷᱟᱱ ᱛᱮᱦᱮᱧ ᱫᱚ ᱪᱟᱵᱟ᱾